ᱡᱚᱦᱟᱨ, ᱱᱤᱛᱚᱜ ᱟᱵᱚ ᱢᱮᱱᱟᱜ ᱵᱚᱱᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱜᱳᱣᱟᱞᱛᱳᱲ ᱨᱮ, ᱡᱟᱦᱟᱸ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱨᱮᱱᱟᱜ ᱟᱹᱰᱤ ᱟᱭᱢᱟ ᱡᱟᱭᱜᱟ ᱠᱚᱨᱮ ᱜᱮ ᱥᱮᱛᱟᱜ ᱠᱷᱚᱱᱟᱜ ᱟᱵᱚ ᱥᱟᱱᱟᱢ ᱪᱤᱛᱟᱹᱨ ᱠᱚ ᱥᱟᱵ ᱨᱟᱠᱟᱵ ᱵᱚᱱ ᱪᱮᱥᱴᱟ ᱟᱠᱟᱫᱟ᱾ ᱟᱨ ᱱᱤᱛᱚᱜ ᱦᱚᱸ ᱚᱱᱠᱟ ᱜᱮ ᱱᱚᱣᱟ ᱜᱳᱣᱟᱞᱛᱳᱲ ᱨᱮᱦᱚᱸ ᱵᱚᱱ ᱥᱮᱴᱮᱨ ᱟᱠᱟᱱᱟ ᱵᱚᱱ, ᱡᱟᱦᱟᱸ ᱨᱮ ᱚᱸᱰᱮ ᱡᱟᱦᱟᱸ 12 ᱜᱷᱚᱱᱴᱟ ᱨᱮᱱᱟᱜ ᱡᱟᱦᱟᱸ ᱵᱚᱱᱫ, United Forum of All Adivasi Organization ᱟᱜ ᱡᱟᱦᱟᱸ ᱛᱮᱦᱮᱧ ᱱᱚᱣᱟ 12 ᱜᱷᱚᱱᱴᱟ ᱨᱮᱱᱟᱜ ᱵᱚᱱᱫ, ᱱᱚᱣᱟ ᱵᱚᱱᱫ ᱨᱮᱦᱚᱸ ᱛᱮᱦᱮᱧ ᱜᱳᱣᱟᱞᱛᱳᱲ ᱨᱮᱦᱚᱸ ᱱᱤᱝᱠᱟᱹ ᱜᱮ ᱧᱮᱞᱚᱜ ᱠᱟᱱᱟ᱾ ᱟᱨ ᱱᱚᱰᱮ ᱡᱟᱦᱟᱸᱭ ᱠᱚ ᱵᱚᱱᱫ ᱥᱚᱢᱚᱨᱛᱷᱚᱱ ᱠᱚ ᱢᱮᱱᱟᱜ ᱠᱚ, ᱵᱟᱝ, ᱡᱟᱦᱟᱸᱭ ᱠᱚ ᱵᱚᱱᱫ ᱠᱚ ᱦᱚᱦᱚ ᱟᱠᱟᱫᱟ, ᱱᱩᱠᱩ ᱨᱮᱱ ᱠᱟᱹᱢᱤᱭᱟᱹ ᱠᱚᱵᱚᱱ ᱧᱟᱢ ᱟᱠᱟᱫᱟ, ᱱᱩᱠᱩ ᱴᱷᱮᱱ ᱠᱷᱚᱱᱟᱜ ᱛᱮᱦᱮᱧ ᱟᱵᱚ ᱵᱚᱱ ᱵᱟᱲᱟᱭᱟᱵᱚᱱ ᱪᱮᱫ ᱠᱷᱟᱹᱛᱤᱨ ᱪᱮᱫᱟᱜ ᱛᱮᱦᱮᱧᱟᱜ ᱱᱚᱣᱟ ᱵᱚᱱᱫ᱾ ᱟᱨ ᱚᱱᱟ ᱤᱫᱤ ᱠᱟᱛᱮ ᱱᱚᱰᱮ ᱢᱤᱫᱴᱟᱝ ᱜᱚᱢᱠᱮ ᱵᱚᱱ ᱧᱟᱢ ᱠᱟᱫᱟ᱾ ᱜᱚᱢᱠᱮ, ᱟᱪᱪᱷᱟ, ᱛᱮᱦᱮᱧ ᱱᱚᱜᱼᱚᱭ ᱡᱟᱦᱟᱸ ᱞᱮᱠᱟ ᱵᱚᱱᱫ ᱯᱮ ᱦᱚᱦᱚ ᱟᱠᱟᱫᱟ 12 ᱜᱷᱚᱱᱴᱟ ᱨᱮᱱᱟᱜ, ᱱᱚᱣᱟ ᱵᱚᱱᱫ ᱫᱚ ᱪᱮᱫ ᱠᱷᱟᱹᱛᱤᱨ ᱛᱮ? ᱱᱚᱣᱟ ᱵᱚᱱᱫ ᱫᱚ ᱦᱩᱭᱩᱜ ᱠᱟᱱᱟ, ᱛᱮᱦᱮᱧ ᱠᱩᱲᱵᱤ ᱠᱚ ᱡᱳᱨ ᱡᱚᱵᱚᱥᱛᱤ ᱮᱥᱴᱤ ᱠᱳᱴᱟ ᱨᱮ ᱵᱚᱞᱚ ᱨᱮᱱᱟᱜ ᱢᱤᱫᱴᱟᱝ ᱠᱚ ᱪᱮᱥᱴᱟ ᱟᱠᱟᱫᱼᱟ᱾ ᱱᱚᱣᱟ ᱵᱤᱨᱩᱫᱽ ᱨᱮᱜᱮ ᱛᱮᱦᱮᱧ ᱱᱚᱣᱟ ᱵᱚᱱᱫ᱾ ᱟᱨ ᱱᱚᱣᱟ ᱡᱟᱦᱟᱸ ᱞᱮᱠᱟ ᱵᱟᱰᱟᱭᱚᱜ ᱠᱟᱱᱟ, ᱱᱩᱠᱩ ᱠᱩᱲᱵᱤ ᱠᱚ ᱟᱱᱫᱳᱞᱚᱱ ᱠᱟᱛᱮ ᱜᱮ ᱛᱮᱦᱮᱧ ᱠᱚ ᱳᱵᱤᱥᱤ ᱞᱮᱱᱟ᱾ ᱛᱮᱦᱮᱧ ᱟᱨᱚ ᱱᱚᱝᱠᱟ ᱜᱮ ᱱᱚᱣᱟ ᱟᱱᱫᱳᱞᱚᱱ ᱛᱟᱞᱟᱛᱮ ᱟᱠᱚ ᱵᱷᱳᱴ ᱵᱮᱝᱠ ᱯᱨᱚᱵᱷᱟᱵᱤᱛᱚ ᱥᱮ ᱵᱷᱳᱴ ᱵᱮᱝᱠ ᱨᱮᱱᱟᱜ ᱵᱚᱛᱚᱨ ᱩᱫᱩᱜ ᱠᱟᱛᱮ ᱨᱟᱡᱽᱡᱚ ᱥᱚᱨᱠᱟᱨ ᱢᱚᱴᱟᱢᱩᱴᱤ ᱮᱥᱴᱤ ᱛᱟᱹᱞᱤᱠᱟ ᱨᱮ ᱟᱠᱚ ᱵᱚᱞᱚᱜ ᱨᱮᱱᱟᱜ ᱵᱟᱝᱠᱚ ᱪᱮᱥᱴᱟᱭᱮᱫᱟ᱾ ᱱᱚᱣᱟ ᱡᱟᱛᱮ ᱩᱱᱠᱩ ᱟᱞᱚ ᱠᱚ ᱮᱥᱴᱤ ᱫᱟᱲᱮᱭᱟᱜ ᱢᱟ, ᱚᱱᱟ ᱩᱭᱦᱟᱹᱨ ᱛᱮᱜᱮ ᱛᱮᱦᱮᱧ ᱱᱚᱣᱟ ᱵᱚᱱᱫ, 12 ᱜᱷᱚᱱᱴᱟ ᱨᱮᱱᱟᱜ ᱵᱚᱱᱫ᱾ ᱛᱮᱦᱮᱧ ᱡᱟᱦᱟᱸ ᱞᱮᱠᱟᱢ ᱞᱟᱹᱭᱫᱟ, ᱱᱩᱠᱩ ᱫᱚ ᱟᱞᱚ ᱠᱚ ᱮᱥᱴᱤ ᱫᱟᱲᱮᱭᱟᱜ ᱢᱟ, ᱱᱩᱠᱩ ᱠᱤ ᱟᱫᱚ ᱮᱥᱴᱤ ᱠᱟᱱᱟ ᱠᱚ ᱥᱮ ᱵᱟᱝ? ᱟᱠᱚ ᱢᱟᱠᱚ ᱞᱟᱹᱭᱫᱟ ᱮᱥᱴᱤ ᱠᱟᱱᱟᱞᱮ, ᱮᱥᱴᱤ ᱞᱮ ᱛᱟᱦᱮᱸ ᱠᱟᱱᱟ, ᱢᱮᱱᱠᱷᱟᱱ ᱟᱯᱮ ᱪᱮᱫ ᱯᱮ ᱞᱟᱹᱭᱟ, ᱮᱥᱴᱤ ᱠᱟᱱᱟ ᱠᱚ? ᱵᱟᱝ, ᱱᱩᱠᱩ ᱠᱩᱲᱢᱤ ᱠᱚᱫᱚ ᱠᱳᱱᱳ ᱫᱤᱱ ᱮᱥᱴᱤ ᱵᱟᱠᱚ ᱛᱟᱦᱮᱸ ᱠᱟᱱᱟ ᱟᱨ ᱵᱟᱠᱚ ᱦᱩᱭ ᱫᱟᱲᱮᱭᱟᱜᱼᱟ ᱮᱥᱴᱤ᱾ ᱟᱪᱪᱷᱟ, ᱪᱤᱠᱟᱹ ᱛᱮᱯᱮ ᱵᱟᱲᱟᱭ ᱠᱮᱫᱟ ᱱᱩᱠᱩ ᱫᱚ ᱮᱥᱴᱤ ᱵᱟᱝ ᱠᱟᱱᱟ ᱠᱚ? ᱟᱨ ᱱᱩᱠᱩ ᱠᱩᱲᱢᱤ ᱠᱚᱣᱟᱜ ᱡᱟᱦᱟᱸ ᱟᱹᱨᱤᱪᱟᱹᱞᱤ ᱥᱮ ᱟᱠᱚᱣᱟᱜ ᱡᱟᱦᱟᱸ ᱞᱟᱭᱼᱞᱟᱠᱪᱟᱨ, ᱟᱵᱚ ᱥᱟᱱᱛᱟᱲ ᱡᱮᱢᱚᱱ ᱟᱵᱚ ᱯᱨᱚᱠᱨᱤᱛᱤ ᱯᱩᱡᱟᱨᱤ ᱠᱟᱱᱟ ᱵᱚᱱ, ᱱᱩᱠᱩ ᱫᱚ ᱠᱤᱱᱛᱩ ᱢᱩᱨᱛᱤ ᱯᱩᱡᱟᱨᱤ᱾ ᱚᱱᱟ ᱥᱟᱶ ᱥᱟᱶᱛᱮ ᱟᱠᱚ ᱠᱚᱣᱟᱜ ᱡᱟᱦᱟᱸ ᱵᱚᱸᱜᱟ ᱵᱩᱨᱩ ᱠᱚ ᱟᱵᱚ ᱧᱮᱞ ᱟᱠᱟᱫᱼᱟ, ᱩᱱᱠᱩ ᱦᱚᱨᱤᱱᱟᱢ ᱥᱮ ᱪᱮᱫ ᱠᱚ ᱢᱮᱛᱟᱜᱼᱟ, ᱚᱱᱟ ᱠᱚᱠᱚ ᱦᱚᱨᱤᱱᱟᱢᱟ, ᱢᱟᱜ ᱢᱚᱬᱮ ᱥᱮ ᱯᱨᱚᱠᱨᱤᱛᱤ, ᱢᱟᱱᱮ ᱟᱹᱫᱤᱵᱟᱹᱥᱤ ᱠᱚ ᱡᱟᱦᱟᱸ ᱠᱚ ᱪᱤᱠᱟᱹᱭᱟ, ᱵᱟᱢᱲᱮ ᱥᱟᱞᱟᱜ ᱠᱚ, ᱢᱟᱱᱮ ᱵᱟᱢᱲᱮ ᱟᱛᱮ ᱠᱚ ᱵᱟᱯᱞᱟᱜᱼᱟ, ᱱᱚᱝᱠᱟ᱾ ᱠᱤᱱᱛᱩ ᱟᱵᱚ ᱫᱚ ᱥᱟᱱᱛᱟᱲ ᱠᱚᱫᱚ ᱵᱟ ᱟᱹᱫᱤᱵᱟᱹᱥᱤ ᱠᱚᱫᱚ ᱟᱠᱚᱨᱮᱱ ᱡᱮᱢᱚᱱ ᱱᱟᱭᱠᱮ ᱢᱮᱱᱟᱜ ᱠᱚᱣᱟ, ᱞᱟᱭᱟ ᱢᱮᱱᱟᱜ ᱠᱚᱣᱟ, ᱱᱚᱝᱠᱟᱱ ᱟᱵᱚᱨᱮᱱ ᱵᱚᱸᱜᱟ, ᱢᱟᱱᱮ ᱡᱟᱦᱟᱸᱭ ᱵᱚᱸᱜᱟ ᱵᱚ ᱫᱮᱵᱟ ᱥᱮᱵᱟ ᱠᱚᱣᱟ, ᱩᱱᱠᱩ ᱫᱚ ᱟᱵᱚ ᱵᱷᱤᱛᱤᱨ ᱨᱮᱱ ᱜᱮ ᱚᱱᱠᱟ ᱠᱚ ᱦᱩᱭᱩᱜᱼᱟ᱾ ᱢᱮᱱᱠᱷᱟᱱ ᱠᱩᱲᱵᱤ ᱠᱚ ᱡᱟᱦᱟᱸ ᱛᱮᱠᱚ ᱵᱟᱯᱞᱟᱜᱼᱟ ᱥᱮ ᱡᱟᱦᱟᱸ ᱠᱚ ᱟᱠᱚ ᱠᱚ ᱵᱚᱸᱜᱟ ᱵᱩᱨᱩᱭᱟ, ᱩᱱᱠᱩ ᱫᱚ ᱵᱟᱢᱲᱮ ᱜᱮᱠᱚ ᱧᱮᱞ ᱟᱠᱟᱱᱟ᱾ ᱚᱱᱟ ᱩᱭᱦᱟᱹᱨ ᱛᱮ, ᱚᱱᱟ ᱧᱮᱞ ᱛᱮ ᱟᱴᱠᱟᱨᱚᱜ ᱠᱟᱱᱟ ᱱᱩᱠᱩ ᱫᱚ ᱯᱟᱞᱮ ᱚᱠᱟ ᱦᱚᱸ ᱫᱤᱱ ᱦᱚᱸ ᱵᱟᱠᱚ ᱛᱟᱦᱮᱸ ᱠᱟᱱᱟ ᱟᱹᱫᱤᱵᱟᱹᱥᱤ ᱫᱚ, ᱟᱨ ᱵᱟᱠᱚ ᱦᱩᱭ ᱫᱟᱲᱮᱭᱟᱜᱼᱟ ᱟᱹᱫᱤᱵᱟᱹᱥᱤ᱾ ᱢᱟᱱᱮ ᱢᱤᱫ ᱠᱟᱛᱷᱟ ᱛᱮ ᱞᱟᱹᱭ ᱞᱮᱠᱷᱟᱱ ᱟᱹᱫᱤᱵᱟᱹᱥᱤ ᱠᱚᱣᱟᱜ ᱢᱟᱱᱮ ᱮᱥᱴᱤ ᱦᱩᱭ ᱞᱟᱹᱜᱤᱫ ᱡᱟᱦᱟᱸ ᱡᱟᱦᱟᱸ ᱠᱨᱟᱭᱴᱮᱨᱤᱭᱟ ᱢᱮᱱᱟᱜᱼᱟ, ᱱᱚᱣᱟ ᱠᱨᱟᱭᱴᱮᱨᱤᱭᱟ ᱠᱚ ᱩᱱᱠᱩ ᱴᱷᱮᱱ ᱟᱯᱮ ᱵᱟᱯᱮ ᱫᱤᱥᱟᱹᱭᱮᱫᱟ ᱥᱮ ᱞᱮᱠᱟ? ᱵᱟᱝ, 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 ᱮᱠᱟᱞ ᱵᱟᱝ ᱫᱤᱥᱟᱹᱜ ᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱵᱚᱱᱫ ᱫᱚ᱾ ᱟᱪᱪᱷᱟ, ᱱᱚᱣᱟ ᱵᱚᱱᱫ ᱛᱤᱱᱟᱹᱜ ᱠᱷᱚᱱᱟᱜ ᱟᱨᱟᱢᱵᱷᱚ ᱟᱠᱟᱱᱟ? ᱱᱚᱣᱟ ᱵᱚᱱᱫ ᱫᱚ ᱛᱮᱦᱮᱧ ᱥᱮᱛᱟᱜ 6ᱴᱟ ᱠᱷᱚᱱ ᱮᱦᱚᱵ ᱟᱠᱟᱱᱟ, ᱟᱹᱭᱩᱵ 6ᱴᱟ ᱫᱷᱟᱹᱵᱤᱡ ᱪᱟᱞᱟᱜᱼᱟ᱾ ᱟᱪᱪᱷᱟ, ᱟᱪᱪᱷᱟ᱾ ᱟᱪᱪᱷᱟ, ᱱᱮ ᱦᱟᱹᱵᱤᱡ ᱛᱮ ᱡᱟᱦᱟᱸ ᱞᱮᱠᱟ ᱱᱚᱣᱟ ᱵᱚᱱᱫ ᱦᱩᱭᱩᱜ ᱠᱟᱱᱟ ᱟᱨ ᱚᱱᱟ ᱞᱮᱠᱟᱛᱮ ᱟᱵᱚ ᱵᱚᱱ ᱧᱮᱞ ᱠᱮᱫᱟ ᱡᱮ ᱡᱷᱟᱲᱜᱨᱟᱢ ᱡᱮᱞᱟ ᱨᱮᱱᱟᱜ ᱢᱟᱱᱤᱠᱯᱟᱲᱟ ᱨᱮ ᱡᱟᱦᱟᱸ ᱞᱮᱠᱟ ᱟᱯᱮ ᱵᱚᱱᱫ ᱥᱚᱢᱚᱨᱛᱷᱚᱱ ᱠᱚ ᱢᱮᱱᱟᱜ ᱠᱚᱣᱟ, ᱱᱩᱠᱩ ᱵᱚᱱᱫ ᱥᱚᱢᱚᱨᱛᱷᱚᱱ ᱠᱚ ᱪᱮᱛᱟᱱ ᱨᱮ ᱡᱟᱦᱟᱸ ᱞᱮᱠᱟ ᱵᱟᱹᱲᱤᱡ ᱟᱪᱟᱨᱚᱱ ᱠᱩᱲᱵᱤ ᱠᱚᱠᱚ ᱠᱚᱨᱟᱣ ᱠᱟᱫᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱤᱫᱤ ᱠᱟᱛᱮ ᱞᱟᱹᱭ ᱫᱚ ᱱᱚᱣᱟ ᱠᱟᱱᱟ, ᱱᱚᱣᱟ ᱵᱷᱟᱨᱚᱛᱵᱚᱨᱥᱚ ᱨᱮ ᱡᱟᱦᱟᱸᱭ ᱜᱮ ᱟᱭᱟᱜ ᱢᱚᱱᱮᱨ ᱠᱟᱛᱷᱟ ᱥᱮ ᱟᱭᱟᱜ ᱟᱹᱭᱫᱟᱹᱨ ᱨᱮᱱᱟᱜ ᱠᱟᱛᱷᱟ ᱱᱚᱣᱟ ᱜᱚᱱᱚᱛᱟᱱᱛᱨᱤᱠ ᱵᱷᱟᱵᱽᱛᱮ ᱟᱡ ᱟᱱᱫᱳᱞᱚᱱ ᱫᱟᱲᱮᱭᱟᱜᱼᱟ, ᱢᱮᱱᱠᱷᱟᱱ ᱱᱚᱣᱟ ᱨᱮ ᱡᱟᱦᱟᱸᱭ ᱵᱟᱫᱷᱟᱭᱟᱭ ᱥᱮ ᱱᱚᱣᱟ ᱨᱮ ᱡᱟᱸᱜᱮ ᱫᱟᱨᱟᱢ ᱢᱟᱱᱮ ᱥᱤᱨᱡᱟᱹᱣᱟ, ᱚᱱᱟᱛᱮ ᱵᱩᱡᱷᱟᱹᱜ ᱠᱟᱱᱟ, ᱢᱟᱱᱮ ᱠᱩᱲᱢᱤ ᱠᱚ ᱛᱮᱦᱮᱧ ᱡᱟᱦᱟᱸ ᱟᱵᱚᱣᱟᱜ ᱵᱚᱱᱫ ᱨᱮᱠᱚ ᱡᱟᱸᱜᱮ ᱫᱟᱨᱟᱢᱮᱜᱼᱟ, ᱚᱱᱟᱛᱮ ᱵᱩᱡᱷᱟᱹᱜ ᱠᱟᱱᱟ ᱱᱩᱠᱩ ᱫᱚ ᱯᱟᱞᱮ ᱵᱟᱠᱚ ᱛᱟᱦᱮᱸ ᱠᱟᱱᱟ ST ᱟᱨ ᱵᱟᱠᱚ ᱦᱩᱭ ᱫᱟᱲᱮᱭᱟᱜᱼᱟ ST᱾ ᱢᱟᱱᱮ ᱢᱤᱫ ᱠᱟᱛᱷᱟ ᱛᱮᱢ ᱞᱟᱹᱭᱟ, ᱡᱳᱨ ᱡᱚᱵᱚᱥᱛᱤ ᱠᱟᱛᱮᱫ ᱟᱠᱚ ᱠᱚ, ᱢᱟᱱᱮ ᱠᱩᱲᱵᱤ ᱠᱚ ST ᱥᱟᱱᱟᱭᱮᱫ ᱠᱚᱣᱟ, ᱟᱨ ᱵᱟᱝ ᱚᱱᱟ ᱟᱱᱫᱳᱞᱚᱱ ᱨᱮ ᱡᱟᱦᱟᱸ ᱟᱯᱮ ᱯᱮ ᱟᱱᱫᱳᱞᱚᱱᱮᱫ ᱛᱟᱵᱚᱱᱟ, ᱱᱚᱣᱟ ᱟᱱᱫᱳᱞᱚᱱ ᱨᱮ ᱟᱠᱚᱣᱟᱜ ᱟᱥᱚᱞ ᱠᱟᱛᱷᱟ ᱯᱮ ᱥᱟᱵ ᱨᱟᱠᱟᱵ ᱮᱫᱟ, ᱟᱨ ᱚᱱᱟ ᱠᱷᱟᱹᱛᱤᱨ ᱟᱯᱮ ᱵᱟᱠᱚ ᱥᱟᱵ ᱨᱟᱠᱟᱵ ᱦᱚᱪᱚ ᱟᱯᱮ ᱠᱟᱱᱟ, ᱱᱚᱣᱟ ᱵᱮᱱ ᱞᱟᱹᱭ ᱮᱫᱟ ᱪᱮᱫ ᱞᱮᱠᱟ? ᱦᱳᱭ, ᱦᱳᱭ, ᱱᱚᱣᱟ ᱜᱮ ᱠᱟᱛᱷᱟ ᱠᱟᱱᱟ᱾ CRI report ᱱᱩᱠᱩ ᱢᱟᱱᱮ ᱯᱚᱨᱤᱵᱚᱨᱛᱚᱱ ᱨᱮᱱᱟᱜ ᱢᱤᱫᱴᱟᱝ ᱠᱚ ᱪᱮᱥᱴᱟᱭᱮᱫᱟ᱾ ᱟᱨ ᱱᱚᱣᱟ ᱵᱤᱨᱩᱫᱽ ᱨᱮ ᱡᱚᱠᱷᱚᱱ ᱜᱮ ᱟᱱᱫᱳᱞᱚᱱ ᱦᱩᱭᱩᱜ ᱠᱟᱱᱟ, ᱱᱚᱣᱟ ᱵᱟ ᱵᱚᱱᱫ ᱦᱩᱭᱩᱜ ᱠᱟᱱᱟ, ᱱᱚᱣᱟ ᱵᱚᱱᱫ ᱩᱱᱠᱩ ᱵᱟᱝ ᱥᱚᱢᱚᱨᱛᱷᱚᱱ ᱥᱮ ᱟᱵᱚ ᱠᱚ ᱵᱤᱨᱩᱫᱽ ᱨᱮ ᱢᱤᱫᱴᱮᱱ ᱢᱟᱱᱮ ᱟᱞᱟᱫᱟ ᱤᱭᱟᱹ ᱠᱚ ᱛᱮᱭᱟᱨᱮᱜᱼᱟ, ᱡᱟᱛᱮ ᱠᱚᱨᱮ ᱢᱟᱱᱮ ᱟᱵᱚᱣᱟᱜ ᱟᱱᱫᱳᱞᱚᱱ ᱨᱮᱱᱟᱜ ᱢᱚᱦᱚᱛᱛᱚ ᱟᱞᱚ ᱛᱟᱦᱮᱱ, ᱱᱚᱝᱠᱟᱱᱟᱜ ᱢᱤᱫᱴᱮᱱ ᱤᱭᱟᱹ᱾ ᱟᱫᱚ ᱡᱟᱦᱟᱸᱭ ᱡᱟᱹᱛᱤ ᱥᱮ ᱵᱟ ᱡᱟᱦᱟᱸᱭ ᱵᱮᱠᱛᱤ ᱜᱮ ᱡᱟᱦᱟᱱᱟᱜ ᱢᱤᱫᱴᱟᱝ, ᱡᱟᱦᱟᱸᱭᱟᱜ ᱡᱟᱹᱛᱤᱭᱟᱜ ᱢᱤᱫᱴᱟᱝ ᱟᱱᱫᱳᱞᱚᱱ ᱪᱮᱛᱟᱱ ᱨᱮ ᱤᱭᱟᱹᱭ ᱛᱮᱭᱟᱨᱟ, ᱵᱮᱜᱷᱟᱛᱮ ᱛᱮᱭᱟᱨᱟ, ᱩᱱᱤ ᱫᱚ ᱯᱟᱞᱮ ᱚᱱᱟ ᱫᱚ ᱵᱟᱭ ᱠᱩᱥᱤᱭᱟᱜ ᱠᱟᱱᱟ᱾ ᱟᱨ ᱟᱵᱚ ᱱᱤᱛ ᱫᱷᱟᱹᱵᱤᱡ ᱟᱠᱚ ᱠᱩᱲᱢᱤ ᱠᱚ ᱡᱟᱦᱟᱸ ᱛᱤᱱᱟᱹᱜ ᱫᱤᱱ ᱠᱚ ᱟᱱᱫᱳᱞᱚᱱ ᱠᱟᱜᱼᱟ, ᱱᱚᱣᱟ ᱨᱮ ᱟᱵᱚ ᱡᱟᱹᱛᱤ ᱨᱮᱱ ᱫᱚ ᱚᱠᱚᱭ ᱦᱚᱸ ᱩᱱᱠᱩᱣᱟᱜ ᱵᱤᱨᱩᱫᱽ ᱵᱟᱵᱚᱱ ᱵᱤᱨᱩᱫᱽ ᱟᱠᱟᱜᱼᱟ᱾ ᱟᱪᱪᱷᱟ, ᱦᱚᱸᱜᱼᱚ ᱱᱟ ᱤᱫᱤ ᱠᱟᱛᱮ ᱡᱟᱦᱟᱸ ᱞᱮᱠᱟ ᱱᱤᱛᱚᱜ ᱠᱚ ᱟᱹᱰᱤ ᱟᱭᱢᱟ ᱦᱚᱲ ᱠᱚ ᱞᱟᱹᱞᱟᱹᱭ ᱠᱟᱱᱟ ᱡᱮ ᱱᱚᱣᱟ ᱟᱯᱮᱭᱟᱜ ᱱᱚᱣᱟ ᱟᱱᱫᱳᱞᱚᱱ ᱨᱮ ᱵᱚᱨᱛᱚᱢᱟᱱ ᱨᱮ ᱡᱟᱦᱟᱸ ᱥᱟᱥᱚᱠ ᱫᱚᱞ ᱢᱮᱱᱟᱭᱟ, ᱱᱩᱭ ᱥᱟᱥᱚᱠ ᱫᱚᱞ ᱥᱚᱨᱠᱟᱨᱟᱜ ᱢᱚᱫᱚᱫ ᱛᱮᱜᱮ ᱱᱚᱣᱟ ᱟᱱᱫᱳᱞᱚᱱ ᱫᱚᱯᱮ ᱠᱚᱨᱟᱣ ᱮᱫᱟ, ᱱᱤᱝᱠᱟᱱᱟᱜ ᱠᱟᱛᱷᱟ ᱦᱚᱸᱠᱚ ᱞᱟᱹᱞᱟᱹᱭ ᱠᱟᱱᱟ ᱠᱚ ᱠᱤᱪᱷᱩ ᱠᱤᱪᱷᱩ ᱦᱚᱲ ᱫᱚ᱾ ᱵᱟᱝᱟ, ᱱᱚᱝᱠᱟᱱᱟᱜ ᱫᱚ ᱵᱟᱝ ᱠᱟᱱᱟ᱾ ᱠᱟᱨᱚᱱ ᱟᱞᱮ ᱥᱟᱱᱛᱟᱲ ᱡᱟᱹᱛᱤ ᱥᱮ ᱟᱹᱫᱤᱵᱟᱹᱥᱤ ᱨᱮ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱱᱚᱣᱟ ᱫᱚ ᱵᱟᱸᱠᱩᱲᱟ ᱨᱮᱱᱟᱜ ᱨᱟᱲ ᱮᱠᱟᱰᱮᱢᱤ ᱨᱮ ᱫᱩᱲᱩᱵ ᱠᱟᱛᱮ ᱱᱚᱣᱟ ᱥᱟᱱᱟᱢ ᱥᱚᱝᱜᱚᱴᱷᱚᱱ ᱠᱚ ᱡᱟᱣᱨᱟ ᱠᱟᱛᱮ ᱠᱚ ᱜᱟᱞᱢᱟᱨᱟᱣ ᱨᱚᱯᱚᱲ ᱠᱟᱱᱟ ᱡᱮ ᱱᱩᱠᱩ ᱡᱟᱦᱟᱸᱭ ᱠᱩᱲᱢᱤ ᱠᱚ ᱛᱮᱦᱮᱧ ᱟᱹᱫᱤᱵᱟᱹᱥᱤ ᱜᱟᱛᱟᱠ ᱨᱮ ᱵᱚᱞᱚ ᱞᱟᱹᱜᱤᱫ, ᱵᱚᱞᱚ ᱥᱟᱱᱟᱭᱮᱫ ᱠᱚᱣᱟ, ᱱᱚᱣᱟ ᱫᱚ ᱥᱟᱱᱟᱢ ᱡᱟᱹᱛᱤ ᱠᱚᱛᱮ ᱠᱚ ᱜᱚᱴᱟ ᱟᱠᱟᱜᱼᱟ, ᱱᱚᱣᱟ ᱫᱚ ᱤᱭᱟᱹ ᱵᱟᱝ ᱠᱟᱱᱟ᱾ ᱟᱨ ᱱᱚᱣᱟ ᱡᱟᱦᱟᱸᱭ ᱠᱚ ᱞᱟᱹᱭᱮᱜᱼᱟ ᱡᱮ ᱵᱚᱨᱛᱚᱢᱟᱱ ᱥᱟᱥᱚᱠ ᱥᱮ ᱵᱚᱨᱛᱚᱢᱟᱱ ᱨᱟᱡᱽᱡᱚ ᱥᱚᱨᱠᱟᱨᱟᱜ ᱩᱭᱦᱟᱹᱨ ᱵᱷᱟᱵᱽᱱᱟ ᱛᱮ ᱱᱚᱣᱟ ᱦᱩᱭᱩᱜ ᱠᱟᱱᱟ, ᱱᱚᱣᱟ ᱫᱚ ᱠᱷᱟᱹᱞᱤ ᱜᱮᱭᱟ᱾ ᱠᱟᱨᱚᱱ ᱡᱟᱦᱟᱸᱭ ᱜᱮ ᱱᱤᱡᱮᱨᱟᱜ, ᱡᱚᱛᱚ ᱦᱚᱲ ᱜᱮ ᱱᱤᱡᱮᱨᱟᱜ ᱠᱟᱛᱷᱟ ᱥᱮ ᱱᱤᱡᱮᱨᱟᱜ ᱚᱫᱷᱤᱠᱟᱨ ᱨᱚᱲ ᱨᱮᱱᱟᱜ ᱫᱚ ᱡᱟᱭᱜᱟ ᱢᱮᱱᱟᱜ ᱛᱟᱠᱚᱣᱟ, ᱚᱱᱟ ᱠᱷᱟᱹᱛᱤᱨ ᱞᱮ ᱨᱚᱲ ᱠᱟᱱᱟ᱾ ᱱᱚᱣᱟ ᱫᱚ ᱟᱞᱮ ᱫᱚ ᱚᱠᱚᱭ ᱦᱚᱸ ᱵᱟᱠᱚ ᱥᱤᱠᱷᱟᱹᱣ ᱯᱟᱲᱦᱟᱣ ᱟᱠᱟᱫ ᱞᱮᱭᱟ᱾ ᱟᱪᱪᱷᱟ, ᱱᱚᱜᱼᱚᱭ ᱱᱤᱛᱚᱜ ᱡᱟᱦᱟᱸ ᱞᱮᱠᱟ ᱱᱚᱰᱮᱱᱤᱡ ᱢᱚᱱᱛᱨᱤ ᱵᱤᱨ ᱵᱟᱦᱟ ᱪᱮᱛᱟᱱ ᱨᱮ ᱡᱟᱦᱟᱸ ᱞᱮᱠᱟ ᱚᱛᱛᱟᱪᱟᱨ ᱦᱩᱭ ᱠᱟᱱᱟ, ᱵᱟᱝ ᱵᱤᱨ ᱵᱟᱦᱟ, ᱟᱹᱰᱤ ᱟᱭᱢᱟ ᱦᱚᱲ ᱫᱚᱠᱚ ᱞᱟᱹᱭᱟ ᱵᱤᱨ ᱵᱟᱦᱟ ᱥᱚᱢᱚᱨᱛᱷᱚᱱ ᱛᱮ ᱱᱚᱣᱟ ᱚᱵᱚᱨᱳᱫᱷ ᱠᱟᱱᱟ, ᱱᱚᱣᱟ ᱦᱚᱸ ᱠᱤ ᱥᱟᱹᱨᱤ ᱜᱮᱭᱟ? ᱵᱟᱝᱟ, ᱱᱚᱝᱠᱟᱱᱟᱜ ᱫᱚ ᱠᱟᱛᱷᱟ ᱵᱟᱝ ᱠᱟᱱᱟ᱾ ᱛᱮᱦᱮᱧ ᱠᱩᱲᱵᱤ ᱠᱚ ᱵᱤᱨ ᱵᱟᱦᱟ ᱪᱮᱛᱟᱱ ᱨᱮ ᱵᱟᱠᱚ ᱟᱠᱨᱚᱢᱚᱱ ᱠᱮ ᱨᱮᱦᱚᱸ ᱱᱚᱣᱟ ᱟᱱᱫᱳᱞᱚᱱ ᱫᱚ ᱦᱩᱭ ᱠᱚᱜ ᱜᱮᱭᱟ, ᱱᱚᱣᱟ ᱵᱚᱱᱫᱚ ᱦᱩᱭ ᱠᱚᱜ ᱜᱮᱭᱟ᱾ ᱢᱮᱱᱠᱷᱟᱱ ᱵᱤᱨ ᱵᱟᱦᱟ ᱪᱮᱛᱟᱱ ᱨᱮ ᱡᱟᱦᱟᱸ ᱟᱠᱨᱚᱢᱚᱱ ᱦᱩᱭ ᱠᱟᱱᱟ, ᱱᱚᱣᱟ ᱡᱳᱫᱤᱭᱳ ᱢᱟᱱᱮ ᱥᱚᱢᱚᱨᱛᱷᱚᱱ ᱡᱳᱜᱽᱜᱚ ᱵᱟᱝ ᱠᱟᱱᱟ, ᱠᱟᱨᱚᱱ ᱩᱱᱤ ᱢᱤᱫᱴᱮᱱ ᱢᱟᱱᱮ ᱯᱨᱚᱥᱟᱥᱚᱱᱤᱠ ᱦᱚᱲ ᱠᱟᱱᱟᱭ᱾ ᱚᱱᱟ ᱫᱚ ᱚᱠᱚᱭᱟᱜ ᱦᱚᱸ ᱩᱪᱤᱛ ᱵᱟᱝ ᱠᱟᱱᱟ, ᱟᱵᱚ ᱦᱚᱸ ᱵᱟᱝ, ᱡᱟᱦᱟᱸᱭ ᱦᱚᱸ ᱵᱟᱝ᱾ ᱢᱤᱫᱴᱮᱱ ᱡᱮᱦᱮᱛᱩ ᱥᱚᱝᱵᱤᱫᱷᱟᱱᱤᱠ ᱤᱭᱟᱹ ᱠᱟᱱᱟᱭ, ᱚᱱᱟ ᱞᱮᱠᱟᱛᱮ ᱩᱱᱤ ᱪᱮᱛᱟᱱ ᱨᱮ ᱟᱠᱨᱚᱢᱚᱱ ᱩᱪᱤᱛ ᱵᱟᱝ ᱠᱟᱱᱟ᱾ ᱢᱮᱱᱠᱷᱟᱱ ᱱᱚᱣᱟ ᱟᱱᱫᱳᱞᱚᱱ ᱤᱫᱤ ᱠᱟᱛᱮ, ᱢᱟᱱᱮ ᱱᱚᱣᱟ ᱟᱠᱨᱚᱢᱚᱱ ᱤᱫᱤ ᱠᱟᱛᱮ ᱟᱯᱮ ᱪᱮᱫ ᱯᱮ ᱞᱟᱹᱭᱟ ᱯᱮ? ᱱᱚᱣᱟ ᱟᱠᱨᱚᱢᱚᱱ ᱤᱫᱤ ᱠᱟᱛᱮ ᱫᱚ ᱩᱱᱠᱩᱣᱟᱜ ᱠᱟᱹᱢᱤ ᱠᱟᱹᱥᱱᱤ ᱨᱮ ᱛᱤᱵᱨᱚ ᱱᱤᱱᱫᱟᱹ ᱞᱮ ᱡᱟᱱᱟᱣ ᱮᱫᱟ᱾ ᱠᱤᱱᱛᱩ ᱮᱠᱪᱩᱭᱮᱞᱤ ᱡᱟᱦᱟᱸ ᱞᱮᱠᱟ ᱟᱸᱡᱚᱢᱚᱜ ᱠᱟᱱ ᱛᱟᱦᱮᱸᱫ ᱡᱮ ᱥᱟᱹᱨᱤᱜᱮ ᱵᱤᱨ ᱵᱟᱦᱟ ᱦᱟᱸᱥᱫᱟ ᱟᱠᱨᱚᱢᱚᱱ ᱠᱷᱟᱹᱛᱤᱨ ᱜᱮ ᱛᱮᱦᱮᱧ ᱱᱚᱣᱟ ᱵᱚᱱᱫ, ᱠᱤᱱᱛᱩ ᱱᱚᱣᱟ ᱫᱚ ᱵᱟᱝ ᱠᱟᱱᱟ᱾ ᱟᱨ ᱮᱴᱟᱜ ᱡᱟᱹᱛᱤ ᱠᱚ ᱮᱥᱴᱤ ᱠᱟᱱ ᱦᱚᱛᱮᱡ ᱛᱮ ᱱᱚᱣᱟ ᱵᱚᱱᱫ ᱠᱟᱱᱟ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱱᱚᱵᱟᱱᱱᱚ ᱠᱷᱚᱱᱟᱜ ᱦᱚᱸ ᱢᱤᱫᱴᱟᱝ ᱥᱚᱵᱩᱡ ᱥᱚᱝᱠᱮᱛ ᱧᱟᱢ ᱟᱠᱟᱱᱟ, ᱵᱟᱝ ᱚᱸᱰᱮ ᱡᱟᱦᱟᱸ ᱞᱮᱠᱟ ᱥᱟᱥᱚᱠ ᱫᱚᱞ ᱥᱚᱨᱠᱟᱨ ᱱᱩᱭ ᱦᱚᱸᱭ ᱞᱟᱹᱭ ᱠᱮᱫᱟ ᱡᱮ ᱠᱚᱢᱮᱱᱴᱢᱮᱱᱴ ᱡᱟᱥᱴᱤᱯᱷᱤᱠᱮᱥᱚᱱ ᱠᱩᱲᱵᱤ ᱠᱚᱣᱟᱜ ᱠᱮᱱᱫᱨᱚ ᱥᱚᱨᱠᱟᱨ ᱴᱷᱮᱱᱮ ᱠᱩᱞᱟ, ᱢᱮᱱᱠᱷᱟᱱ ᱱᱚᱣᱟ ᱤᱫᱤ ᱠᱟᱛᱮ ᱡᱩᱫᱤ ᱠᱩᱲᱵᱤ ᱠᱚᱣᱟᱜ ᱱᱚᱣᱟ ᱠᱚᱢᱮᱱᱴᱢᱮᱱᱴ ᱡᱟᱥᱴᱤᱯᱷᱤᱠᱮᱥᱚᱱ ᱠᱮᱱᱫᱨᱚ ᱥᱚᱨᱠᱟᱨ ᱴᱷᱮᱱᱮ ᱠᱩᱞᱟ, ᱛᱟᱦᱚᱞᱮ ᱟᱯᱮᱭᱟᱜ ᱯᱚᱨᱚᱵᱚᱨᱛᱤ ᱪᱮᱫ ᱠᱟᱹᱢᱤ ᱦᱚᱨᱟ ᱪᱮᱫ ᱛᱟᱦᱮᱱ ᱛᱟᱯᱮᱭᱟ? ᱟᱞᱮᱭᱟᱜ ᱯᱚᱨᱚᱵᱚᱨᱛᱤ ᱠᱟᱹᱢᱤ ᱫᱚ ᱱᱚᱣᱟ ᱠᱟᱱᱟ, ᱡᱩᱫᱤ ᱠᱩᱲᱵᱤ ᱠᱚᱠᱚ ᱮᱥᱴᱤᱜᱼᱟ, ᱱᱚᱝᱠᱟᱱᱟᱜ ᱠᱩᱲᱵᱤ ᱯᱚᱠᱠᱷᱮ ᱡᱩᱫᱤ ᱥᱤᱟᱨᱟᱭ ᱨᱤᱯᱳᱨᱴ ᱛᱮᱭᱟᱨ ᱠᱟᱛᱮ ᱠᱳᱞᱟᱭ, ᱛᱟᱦᱚᱞᱮ ᱟᱞᱮᱨᱮᱱ ᱨᱟᱡᱽᱡᱚ ᱠᱚᱢᱤᱴᱤ ᱥᱮ ᱥᱮᱱᱴᱨᱟᱞ ᱠᱚᱢᱤᱴᱤ ᱡᱟᱦᱟᱸ ᱠᱚ ᱩᱭᱦᱟᱹᱨᱟ, ᱚᱱᱟ ᱫᱚ ᱱᱤᱛ ᱫᱷᱟᱹᱵᱤᱡ ᱫᱚ ᱞᱟᱹᱭ ᱵᱟᱝ ᱜᱟᱱᱚᱜ ᱠᱟᱱᱟ᱾ ᱛᱚᱵᱮ ᱟᱥᱚᱜ ᱟᱹᱧ, ᱟᱞᱮ ᱵᱩᱜᱲᱤ ᱢᱩᱞᱩᱠ ᱠᱷᱚᱱᱟᱜ ᱞᱮ ᱞᱟᱹᱭ ᱮᱫᱟ ᱡᱮ ᱛᱮᱦᱮᱧ ᱡᱟᱦᱟᱸ ᱞᱮᱠᱟ ᱟᱱᱫᱳᱞᱚᱱ ᱦᱩᱭ ᱠᱟᱱᱟ, ᱱᱚᱝᱠᱟ ᱱᱚᱣᱟ ᱠᱷᱚᱱ ᱦᱚᱸ ᱟᱹᱰᱤ ᱠᱮᱴᱮᱡ, ᱟᱨ ᱱᱚᱣᱟ ᱫᱚ ᱡᱟᱹᱱᱤᱡ ᱠᱷᱟᱱ ᱟᱥᱟᱭᱮᱫᱟᱹᱧ ᱯᱚᱥᱪᱤᱢ ᱵᱟᱝᱞᱟ ᱨᱮᱫᱚ ᱵᱟᱝ ᱛᱟᱦᱮᱱᱟ, ᱢᱟᱱᱮ ᱥᱟᱨᱟ ᱵᱷᱟᱨᱚᱛᱵᱚᱨᱥᱚ ᱪᱷᱩᱲᱭᱟᱹᱣ ᱫᱟᱲᱮᱭᱟᱜᱼᱟ, ᱫᱚ ᱟᱞᱮᱭᱟᱜ ᱟᱥᱟ ᱠᱟᱱᱟ᱾ ᱟᱹᱰᱤ ᱥᱟᱨᱦᱟᱣ᱾ ᱱᱚᱰᱮ ᱢᱟ ᱡᱟᱦᱟᱸ ᱜᱚᱢᱠᱮ ᱵᱚᱱ ᱧᱟᱢ ᱞᱮᱫᱮᱭᱟ ᱚᱱᱟ ᱜᱳᱣᱟᱞᱛᱳᱲ ᱨᱮ, ᱟᱨ ᱜᱳᱣᱟᱞᱛᱳᱲ ᱨᱮ ᱡᱟᱦᱟᱸ ᱞᱮᱠᱟ ᱱᱤᱛᱚᱜ ᱵᱚᱱᱫᱷ ᱪᱟᱞᱟᱜ ᱠᱟᱱᱟ, 12 ᱜᱷᱚᱱᱴᱟ ᱨᱮᱱᱟᱜ ᱵᱚᱱᱫᱷ, ᱱᱚᱣᱟ ᱵᱚᱱᱫᱷ ᱥᱚᱢᱚᱨᱛᱷᱚᱱ ᱨᱮ ᱡᱟᱦᱟᱸᱭ ᱜᱚᱢᱠᱮ ᱠᱚᱠᱚ ᱥᱮᱴᱮᱨ ᱞᱮᱱᱟ, ᱱᱩᱠᱩ ᱠᱚ ᱢᱚᱪᱟ ᱨᱮᱱᱟᱜ ᱢᱚᱪᱟ ᱠᱟᱛᱷᱟ ᱵᱚᱱ ᱟᱸᱡᱚᱢ ᱠᱮᱫᱟ ᱵᱚᱱ᱾ ᱟᱨ ᱚᱱᱟ ᱥᱟᱶ ᱥᱟᱶᱛᱮ ᱛᱮᱦᱮᱧᱟᱜ ᱵᱚᱱᱫᱷ ᱡᱟᱦᱟᱸ ᱞᱮᱠᱟ ᱦᱩᱭᱩᱜ ᱠᱟᱱᱟ ᱵᱤᱵᱷᱤᱱᱱᱚ ᱡᱟᱭᱜᱟ ᱨᱮ, ᱚᱱᱟ ᱥᱟᱱᱟᱢ ᱡᱟᱭᱜᱟ ᱨᱮᱱᱟᱜ ᱪᱤᱛᱟᱹᱨ ᱵᱚᱱ ᱧᱮᱞ ᱫᱟᱵᱚᱱ᱾ ᱟᱨ ᱚᱱᱟ ᱥᱟᱶ ᱥᱟᱶᱛᱮ ᱛᱮᱦᱮᱧᱟᱜ ᱵᱚᱱᱫᱷ ᱟᱨ ᱢᱤᱫ ᱜᱷᱟᱹᱲᱤ ᱠᱷᱟᱱ ᱜᱮ ᱪᱟᱵᱟᱜᱼᱟ, ᱪᱮᱫᱟᱜ ᱥᱮ 6 ᱵᱟᱡᱮ ᱠᱷᱟᱱ ᱜᱮ ᱪᱟᱵᱟᱜᱼᱟ᱾ ᱟᱨ ᱱᱚᱣᱟ ᱨᱮᱱᱟᱜ ᱱᱤᱝᱠᱟᱹᱱᱟᱜ ᱟᱨᱦᱚᱸ ᱛᱟᱭᱱᱚᱢ ᱫᱟᱨᱟᱢ ᱢᱤᱫ ᱵᱟᱨ ᱟᱯᱰᱮᱴ ᱠᱚ ᱧᱟᱢᱚᱜ ᱠᱷᱟᱱ ᱱᱚᱣᱟ ᱦᱚᱸᱧ ᱩᱫᱩᱜ ᱟᱵᱚᱱᱟ᱾ ᱛᱚ ᱢᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱟᱨ ᱟᱞᱮ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾